ᱟᱸᱡᱚᱢᱮᱜᱼᱟ, ᱤᱧ ᱠᱷᱚᱱᱟᱜ ᱦᱚᱸ ᱡᱟᱹᱥᱛᱤ ᱯᱮ ᱵᱟᱲᱟᱭᱟ᱾ ᱚᱱᱟᱛᱮ ᱢᱟᱲᱟᱝ ᱨᱮ ᱤᱠᱟᱹ ᱦᱚᱸᱧ ᱠᱚᱭᱚᱜ ᱠᱟᱱᱟ᱾ ᱟᱫᱚ ᱱᱤᱛᱚᱜ ᱫᱚ ᱚᱱᱟ ᱩᱭᱦᱟᱹᱨ ᱠᱟᱛᱮ ᱡᱩᱢᱤᱫ ᱞᱮᱠᱟ ᱛᱮᱵᱚᱱ ᱠᱟᱹᱢᱤᱭᱟ᱾ ᱢᱟ ᱡᱟᱦᱟᱸ ᱯᱟᱨᱚᱢᱮᱱᱟ, ᱯᱟᱨᱚᱢᱮᱱᱟ, ᱚᱱᱟ ᱫᱚ ᱯᱟᱨᱚᱢ ᱟᱠᱟᱱᱟ᱾ ᱱᱤᱛᱚᱜ ᱫᱚ ᱚᱱᱟ ᱫᱚ ᱵᱟᱵᱚᱱ ᱥᱩᱫᱷᱟᱹᱨ ᱫᱟᱲᱮᱭᱟᱜᱼᱟ, ᱥᱮ ᱡᱟᱦᱟᱸ ᱜᱮ ᱦᱩᱭᱱᱟ, ᱟᱸᱡᱚᱢ ᱠᱮᱜᱼᱟ ᱵᱚᱱ, ᱮᱠᱟᱞᱛᱮ ᱡᱮ ᱠᱟᱹᱢᱤ ᱵᱟᱭ ᱦᱩᱭ ᱠᱟᱱᱟ, ᱦᱩᱭ ᱟᱠᱟᱱ ᱜᱮᱭᱟ᱾ ᱟᱨᱤᱧ ᱢᱮᱱᱟ, ᱫᱟᱣᱟ ᱠᱮ ᱥᱟᱛ ᱤᱧ ᱢᱮᱱᱟ, ᱟᱵᱚ ᱚᱲᱟᱜ ᱨᱮᱱᱟᱜ ᱠᱟᱹᱢᱤ ᱟᱵᱚ ᱵᱟᱵᱚᱱ ᱠᱟᱹᱢᱤ ᱫᱟᱲᱮᱭᱟᱜ ᱠᱟᱱᱟ ᱵᱟᱹᱵᱩ᱾ ᱱᱩᱱ ᱢᱟᱨᱟᱝ ᱟᱵᱚᱣᱟᱜ ᱥᱚᱝᱜᱚᱴᱷᱚᱱ, ᱱᱩᱱ ᱢᱟᱨᱟᱝ ᱥᱚᱢᱟᱡᱽ ᱨᱮᱱᱟᱜ ᱠᱟᱹᱢᱤ, ᱵᱷᱟᱨᱚᱛ ᱫᱤᱥᱚᱢ ᱨᱮᱱᱟᱜ ᱠᱟᱹᱢᱤ ᱦᱚᱸ ᱱᱤᱛᱚᱜ ᱱᱤᱱᱟᱹᱝ ᱥᱮᱨᱢᱟ ᱦᱩᱭ ᱠᱟᱛᱮ ᱵᱤᱠᱟᱥ ᱧᱮᱞᱚᱜ ᱠᱟᱱᱟ᱾ ᱟᱫᱚ ᱟᱵᱚ ᱱᱩᱱᱟᱹᱝ ᱥᱮᱨᱢᱟ ᱯᱟᱨᱚᱢ ᱟᱠᱟᱱ ᱨᱮᱦᱚᱸ ᱡᱟᱦᱟᱸ ᱛᱤᱱᱟᱹᱜ ᱜᱮ ᱦᱩᱭ ᱟᱠᱟᱱᱟ, ᱤᱧ ᱫᱚ ᱱᱟᱦᱟᱜ ᱤᱧ ᱥᱟᱨᱦᱟᱣ ᱜᱮᱭᱟ᱾ ᱟᱨ ᱵᱟᱨᱭᱟ ᱠᱟᱛᱷᱟᱧ ᱢᱮᱱᱟ, ᱱᱚᱰᱮ ᱟᱵᱚ ᱱᱚᱣᱟ ᱵᱤᱠᱟᱥ ᱞᱟᱜᱟᱫ ᱛᱮ ᱟᱜᱟᱢᱤ ᱛᱮ ᱢᱤᱫᱴᱟᱝ ᱯᱚᱞᱤᱥᱤ ᱛᱚᱞ ᱦᱩᱭ ᱟᱵᱚᱱᱟ, ᱢᱤᱫᱴᱟᱝ ᱯᱞᱟᱱᱤᱝ ᱵᱮᱱᱟᱣ ᱦᱩᱭ ᱟᱵᱚᱱᱟ, ᱪᱮᱫ ᱞᱮᱠᱟ ᱛᱮᱵᱚᱱ ᱞᱟᱦᱟᱜᱼᱟ, ᱚᱱᱟ ᱟᱵᱚ ᱵᱮᱱᱟᱣ ᱦᱩᱭ ᱟᱵᱚᱱᱟ᱾ ᱟᱨ ᱡᱟᱦᱟᱸᱭ ᱠᱚᱵᱚᱱ ᱨᱟᱹᱥᱠᱟᱹᱜ ᱠᱟᱱᱟ, ᱦᱤᱡᱩᱜ ᱢᱟᱵᱚᱱ ᱥᱟᱢᱱᱟ ᱛᱮ, ᱟᱵᱚ ᱥᱟᱡᱮᱥᱚᱱ ᱵᱚᱱ ᱮᱢ ᱢᱟ, ᱡᱚᱛᱚ ᱨᱚᱠᱚᱢ ᱛᱮ ᱜᱚᱲᱚ ᱵᱚᱱ ᱮᱢᱚᱜ, ᱢᱚᱪᱟ ᱥᱩᱢᱩᱝ ᱜᱚᱲᱚ ᱫᱚ ᱵᱟᱝ, ᱟᱵᱚ ᱟᱨᱛᱷᱤᱠ ᱜᱚᱲᱚ, ᱦᱚᱲᱢᱚ ᱜᱚᱲᱚ, ᱡᱚᱛᱚ ᱨᱚᱠᱚᱢ ᱜᱚᱲᱚ ᱵᱚᱱ ᱮᱢᱚᱜ᱾ ᱟᱨ ᱢᱤᱫᱴᱟᱝ ᱯᱚᱧᱪᱚᱵᱚᱨᱥᱤ ᱭᱳᱡᱽᱱᱟ ᱥᱮ ᱡᱟᱦᱟᱸ ᱜᱮ ᱱᱟᱦᱟᱜ ᱱᱚᱣᱟ ᱢᱤᱫᱴᱟᱝ ᱭᱳᱡᱽᱱᱟ ᱛᱟᱹᱨᱤᱠᱟ ᱛᱮᱵᱚᱱ ᱪᱟᱞᱟᱜᱼᱟ ᱟᱨ ᱚᱱᱟ ᱞᱮᱠᱟ ᱛᱮᱵᱚᱱ ᱠᱟᱹᱢᱤᱭᱟ᱾ ᱱᱚᱣᱟ ᱟᱯᱮ ᱠᱚ ᱛᱟᱞᱟᱨᱮ ᱡᱷᱟᱲᱠᱷᱚᱸᱰ ᱥᱮᱱ ᱠᱷᱚᱱᱟᱜ ᱦᱮᱡ ᱟᱠᱟᱱ ᱛᱤᱧ ᱨᱤᱯᱨᱮᱡᱮᱱᱴ ᱮᱫ ᱠᱷᱟᱱ, ᱡᱷᱟᱲᱠᱷᱚᱸᱰ ᱨᱮᱱᱟᱜ ᱮᱴᱠᱮᱴᱚᱬᱮ ᱠᱟᱛᱷᱟᱧ ᱞᱟᱹᱭ ᱟᱯᱮᱭᱟ᱾ ᱡᱷᱟᱲᱠᱷᱚᱸᱰ ᱥᱚᱨᱠᱟᱨ ᱫᱤᱱ ᱜᱮᱞᱮ ᱨᱟᱜ ᱟᱭ ᱠᱟᱱᱟ ᱡᱮ ᱱᱚᱰᱮ ᱨᱟᱡᱽ ᱵᱷᱟᱥᱟ ᱵᱮᱱᱟᱜ ᱢᱟ, ᱩᱱᱤ ᱵᱟᱭ ᱵᱮᱱᱟᱣᱮᱫᱼᱟ, ᱵᱟᱭ ᱢᱮᱫ ᱞᱩᱛᱩᱨᱟᱜ ᱠᱟᱱᱟ, ᱞᱩᱛᱩᱨ ᱜᱮ ᱮᱠᱫᱚᱢ ᱟᱸᱡᱚᱢ ᱜᱮ ᱵᱟᱭ ᱟᱸᱡᱚᱢᱮᱫᱼᱟ᱾ ᱟᱫᱚ ᱦᱳᱭ, ᱱᱚᱣᱟ ᱠᱚᱨᱮ ᱠᱷᱚᱱᱟᱜ ᱟᱯᱮ ᱯᱮ ᱵᱟᱲᱟᱭᱟ ᱪᱮᱫ ᱮᱴᱠᱮᱴᱚᱬᱮ ᱦᱩᱭᱩᱜ ᱠᱟᱱᱟ᱾ ᱚᱸᱰᱮ ᱡᱮ ᱩᱱᱟᱹᱝ ᱟᱹᱫᱤᱵᱟᱹᱥᱤ ᱢᱮᱱᱟᱜ ᱵᱚᱱᱟ, ᱡᱚᱛᱚ ᱟᱹᱫᱤᱵᱟᱹᱥᱤ ᱠᱚ ᱫᱟᱣᱟᱭᱟ ᱟᱞᱮᱭᱟᱜ ᱦᱚᱸ ᱨᱟᱡᱽ ᱵᱷᱟᱥᱟ ᱦᱩᱭᱩᱜ᱾ ᱵᱟᱭ ᱮᱭᱤᱴ ᱥᱤᱰᱩᱞ ᱟᱠᱟᱫ ᱨᱮᱦᱚᱸ ᱩᱱᱠᱩ ᱦᱚᱸᱠᱚ ᱫᱟᱣᱟᱭᱟ᱾ ᱱᱚᱣᱟ ᱥᱚᱨᱠᱟᱨᱟᱜ ᱱᱚᱣᱟ ᱥᱟᱢᱱᱮ ᱨᱮ ᱯᱨᱚᱵᱞᱮᱢ ᱦᱮᱡ, ᱟᱫᱚ ᱥᱚᱨᱠᱟᱨ ᱫᱚ ᱵᱟᱫᱽᱫᱷᱚ ᱦᱩᱭᱩᱜᱼᱟ, ᱵᱟᱫᱽᱫᱷᱚᱭᱟ ᱵᱚᱱ ᱪᱮᱫ ᱞᱮᱠᱟᱛᱮ᱾ ᱡᱟᱭᱦᱳᱠ, 2 ᱥᱮᱨᱢᱟ ᱠᱳᱨᱳᱱᱟ ᱛᱮ ᱪᱟᱞᱟᱣ ᱮᱱᱟ, ᱵᱟᱞᱮ ᱵᱮᱜᱽ ᱞᱟᱜᱼᱟ, ᱱᱮᱥ ᱞᱮ ᱧᱮᱞᱮᱜᱼᱟ ᱪᱮᱫ ᱞᱮ ᱪᱤᱠᱟᱹ ᱫᱟᱲᱮᱭᱟᱜᱼᱟ᱾ ᱮᱱᱦᱚᱸ ᱠᱩᱨᱩᱢᱩᱴᱩ ᱨᱮ ᱢᱮᱱᱟᱜ ᱞᱮᱭᱟ᱾ ᱱᱤᱛᱚᱜ ᱡᱟᱜᱮ ᱰᱤᱵᱮᱴ ᱠᱚᱢᱟ ᱪᱟᱞᱟᱜ ᱠᱟᱱ ᱜᱮᱭᱟ, ᱥᱟᱶ ᱥᱟᱶᱛᱮ ᱵᱟᱨ ᱡᱟᱭᱜᱟ ᱨᱮ ᱵᱟᱨ ᱴᱷᱮᱱ ᱚᱲᱟᱜ ᱞᱮ ᱵᱮᱱᱟᱣ ᱠᱟᱜᱼᱟ, ᱚᱱᱟ ᱚᱫᱷᱩᱨᱟ ᱜᱮᱭᱟ᱾ ᱢᱤᱫᱴᱟᱝ ᱢᱟ ᱠᱤᱲᱩ ᱠᱚᱪᱟ ᱡᱟᱦᱟᱸ ᱡᱟᱭᱜᱟ ᱜᱩᱨᱩ ᱜᱚᱢᱠᱮ ᱛᱟᱦᱮᱸ ᱠᱟᱱᱟᱭ, ᱚᱸᱰᱮ ᱠᱷᱚᱱᱟᱜ ᱜᱮ ᱛᱟᱦᱮᱸ ᱠᱟᱛᱮ ᱱᱚᱛᱮ ᱵᱮᱝᱜᱚᱞ, ᱵᱤᱦᱟᱨ, ᱟᱥᱟᱢ, ᱟᱹᱰᱤ ᱡᱟᱭᱜᱟ ᱠᱚᱵᱷᱟᱨ ᱞᱟᱜᱼᱟ᱾ ᱚᱱᱟ ᱡᱟᱭᱜᱟ ᱨᱮ ᱯᱮᱭᱟ ᱨᱩᱢ ᱵᱮᱱᱟᱜ ᱠᱟᱱᱟ, ᱚᱞᱨᱮᱰᱤ ᱰᱷᱟᱞᱟᱭ ᱟᱠᱟᱱᱟ᱾ ᱟᱨ ᱱᱤᱛᱚᱜ ᱚᱱᱟ ᱪᱤᱠᱟᱹᱲ ᱠᱚ, ᱫᱟᱨᱣᱟᱡᱟ ᱠᱚ ᱵᱟᱹᱠᱤ ᱢᱮᱱᱟᱜᱼᱟ, ᱛᱚ ᱚᱱᱟ ᱠᱟᱹᱢᱤ ᱠᱚ ᱦᱩᱭᱩᱜᱼᱟ᱾ ᱫᱚᱥᱟᱨ ᱠᱟᱛᱷᱟ, ᱡᱟᱢᱥᱮᱫᱽᱯᱩᱨ ᱥᱩᱨ, ᱥᱩᱱᱫᱚᱨᱱᱚᱜᱚᱨ ᱥᱩᱨ ᱨᱮ ᱚᱸᱰᱮ ᱯᱷᱟᱣᱩᱱᱰᱮᱥᱚᱱ ᱦᱩᱭ ᱠᱟᱱᱟ ᱟᱴᱴᱤ ᱨᱩᱢ᱾ ᱟᱴᱴᱤ ᱨᱩᱢ ᱨᱮ ᱯᱮᱭᱟ ᱨᱩᱢ ᱠᱳᱱᱳ ᱨᱚᱠᱚᱢ ᱛᱮᱞᱮ ᱫᱟᱞᱚᱵ ᱟᱠᱟᱫᱼᱟ᱾ ᱚᱱᱟ ᱦᱚᱸ ᱱᱤᱛᱚᱜ ᱵᱟᱫᱟ ᱜᱮᱭᱟ᱾ ᱵᱟᱨᱭᱟ ᱨᱩᱢ ᱠᱷᱟᱹᱞᱤ ᱠᱚᱢᱯᱞᱤᱴ ᱟᱠᱟᱱᱟ᱾ ᱱᱚᱜᱼᱚ ᱱᱚᱣᱟ ᱚᱵᱚᱥᱛᱷᱟ ᱨᱮ ᱪᱟᱞᱟᱜ ᱠᱟᱱᱟ᱾ ᱠᱩᱨᱩᱢᱩᱴᱩ ᱫᱚ ᱪᱷᱩᱴᱟᱹᱣ ᱟᱠᱟᱱ ᱜᱮᱭᱟ ᱮᱥᱮᱠᱟ, ᱠᱟᱹᱢᱤ ᱠᱟᱱ ᱜᱮᱭᱟ᱾ ᱟᱨ ᱟᱯᱮ ᱢᱮᱱ ᱛᱟᱞᱟᱨᱮ ᱱᱚᱣᱟ ᱠᱚ ᱚᱱᱟᱛᱤᱧ ᱞᱟᱹᱭᱮᱜᱼᱟ ᱡᱮ ᱟᱯᱮ ᱦᱚᱸᱯᱮ ᱴᱷᱤᱠᱟᱹᱭ ᱢᱟ, ᱡᱷᱟᱲᱠᱷᱚᱸᱰ ᱨᱮ ᱟᱞᱮ ᱪᱮᱫ ᱠᱚᱞᱮ ᱠᱟᱹᱢᱤ ᱠᱟᱱᱟ᱾ ᱟᱨ ᱤᱪᱪᱷᱟ ᱢᱮᱱᱟᱜᱼᱟ ᱱᱚᱣᱟ ᱵᱮᱛᱠᱩᱸᱫᱽᱨᱤ ᱞᱟᱦᱟᱜ ᱢᱟ, ᱟᱞᱮ ᱵᱮᱥ ᱛᱮᱞᱮ ᱡᱩᱲᱟᱹᱜᱼᱟ᱾ ᱟᱨ ᱡᱟᱦᱟᱸ ᱛᱤᱱᱟᱹᱜ ᱟᱞᱮ ᱞᱮ ᱜᱚᱲᱚ ᱫᱟᱲᱮᱭᱟᱜᱼᱟ, ᱜᱚᱲᱚ ᱞᱮ ᱮᱢᱟ᱾ ᱚᱱᱟᱛᱮ ᱤᱱᱟᱹᱝ ᱜᱮ ᱱᱚᱣᱟ ᱠᱟᱛᱷᱟ ᱠᱚ ᱢᱮᱱ ᱠᱟᱛᱮ ᱢᱟ, ᱡᱟᱦᱟᱱᱟᱜ ᱠᱚᱧ ᱵᱷᱩᱞ ᱟᱠᱟᱫ ᱠᱷᱟᱱ ᱢᱟ ᱤᱠᱟᱹᱧ ᱠᱷᱚᱡᱚᱜ ᱠᱟᱱᱟ᱾ ᱥᱟᱱᱟᱢ ᱠᱚ ᱡᱚᱦᱟᱨ᱾